ᱜᱩᱡᱩᱜ ᱠᱷᱟᱱᱮᱢ ᱞᱟᱹᱲᱦᱟᱹᱭ ᱠᱟᱛᱮ ᱜᱩᱡᱩᱜ ᱢᱮ, ᱠᱟᱞᱟᱵᱚᱛᱤ ᱢᱩᱨᱢᱩ ᱞᱮᱠᱟ᱾ ᱛᱚ ᱠᱟᱞᱟᱵᱚᱛᱤ ᱢᱩᱨᱢᱩ ᱱᱤᱛᱚᱜ ᱱᱩᱭᱟᱜ ᱧᱩᱛᱩᱢ ᱟᱹᱰᱤ ᱡᱟᱹᱥᱛᱤ ᱜᱩᱨᱞᱟᱹᱣᱚᱜ ᱠᱟᱱᱟ ᱥᱳᱥᱟᱞ ᱢᱤᱰᱤᱭᱟ ᱛᱟᱞᱟᱨᱮ᱾ ᱛᱚ ᱠᱟᱞᱟᱵᱚᱛᱤ ᱢᱩᱨᱢᱩ ᱢᱤᱫᱴᱮᱱ ᱥᱟᱱᱛᱟᱞ ᱟᱭᱳ ᱦᱚᱲ, ᱥᱟᱱᱛᱟᱞ ᱟᱹᱫᱤᱵᱟᱹᱥᱤ ᱟᱭᱳ ᱦᱚᱲ ᱢᱤᱫᱴᱮᱱ ᱢᱩᱥᱞᱟᱹ ᱵᱟᱵᱟ ᱦᱚᱲᱟᱜ ᱟᱞᱟᱝ ᱮ ᱜᱮᱫ ᱴᱩᱠᱨᱟᱹ ᱠᱮᱫ ᱛᱟᱭᱟ᱾ ᱛᱚᱵᱮ ᱱᱚᱣᱟ ᱠᱷᱚᱵᱚᱨ ᱵᱟᱰᱟᱭ ᱦᱚᱪᱚ ᱨᱮᱱᱟᱜ ᱱᱚᱣᱟ ᱫᱚ ᱢᱚᱛᱞᱚᱵ ᱵᱟᱝ ᱠᱟᱱ ᱛᱤᱧᱟᱹ, ᱥᱮ ᱱᱚᱣᱟ ᱠᱚ ᱠᱟᱛᱷᱟ ᱨᱚᱲ ᱨᱮᱱᱟᱜ ᱱᱚᱣᱟ ᱫᱚ ᱢᱚᱛᱞᱚᱵ ᱵᱟᱝ ᱠᱟᱱ ᱛᱤᱧᱟᱹ ᱡᱮ ᱤᱧ ᱫᱚ ᱞᱟᱹᱲᱦᱟᱹᱭ ᱛᱟᱯᱟᱢ ᱟᱨ ᱥᱮ ᱱᱚᱣᱟ ᱫᱟᱞ ᱛᱟᱯᱟᱢ ᱥᱮ ᱜᱚᱡ ᱜᱚᱯᱚᱡ ᱱᱚᱣᱟᱧ ᱥᱟᱯᱳᱨᱴᱟᱜ ᱠᱟᱱᱟ᱾ ᱤᱧ ᱫᱚ ᱱᱚᱣᱟ ᱫᱚ ᱮᱠᱟᱞ ᱜᱮ ᱵᱟᱹᱧ ᱥᱟᱯᱳᱨᱴᱟᱜ ᱠᱟᱱᱟ᱾ ᱢᱮᱱᱠᱷᱟᱱ ᱪᱮᱫ ᱠᱟᱛᱷᱟ ᱠᱟᱱᱟ, ᱚᱱᱟ ᱵᱟᱰᱟᱭ ᱞᱟᱹᱜᱤᱫ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱛᱚᱵᱮ ᱯᱮ ᱵᱟᱰᱟᱭ ᱧᱟᱢ ᱛᱟᱵᱚᱱᱟ ᱟᱥᱚᱞ ᱠᱟᱛᱷᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱱᱤᱛᱚᱜ ᱱᱚᱣᱟ ᱠᱷᱚᱵᱚᱨ ᱡᱟᱦᱟᱸ ᱫᱚ ᱠᱟᱞᱟᱵᱚᱛᱤ ᱢᱩᱨᱢᱩᱣᱟᱜ ᱟᱹᱰᱤ ᱡᱟᱹᱥᱛᱤ ᱜᱩᱨᱞᱟᱹᱜ ᱠᱟᱱᱟ, ᱟᱹᱰᱤᱜᱟᱱ ᱦᱚᱲ ᱫᱚ ᱩᱱᱤ ᱠᱚ ᱥᱟᱨᱦᱟᱣ ᱮᱫᱮ ᱠᱟᱱᱟ, ᱟᱹᱰᱤᱜᱟᱱ ᱦᱚᱲ ᱫᱚ ᱩᱱᱤ ᱠᱚ ᱫᱩᱥᱟᱹᱣ ᱮᱫᱮ ᱠᱟᱱᱟ᱾ ᱛᱚᱵᱮ ᱜᱷᱚᱴᱚᱱᱟ ᱫᱚ ᱱᱚᱝᱠᱟᱱᱟᱜ ᱠᱟᱱᱟ ᱡᱮ ᱠᱟᱞᱟᱵᱚᱛᱤ ᱢᱩᱨᱢᱩ ᱫᱚ ᱦᱟᱺᱰᱤ ᱟᱹᱠᱷᱨᱤᱧ ᱟᱭᱳ ᱦᱚᱲ ᱠᱟᱱᱟᱭ᱾ ᱟᱨ ᱱᱚᱣᱟ ᱜᱷᱚᱴᱚᱱᱟ ᱫᱚ ᱦᱟᱸᱜ ᱫᱩᱢᱠᱟ ᱡᱮᱞᱟ ᱨᱮᱱᱟᱜ ᱠᱟᱱᱟ, ᱡᱟᱦᱟᱸ ᱫᱚ ᱥᱤᱠᱟᱨᱤᱯᱟᱲᱟ ᱯᱨᱚᱠᱷᱚᱸᱰ ᱨᱮᱱᱟᱜ ᱠᱟᱱᱟ, ᱞᱟᱛᱟ ᱠᱟᱱᱫᱟᱨ ᱟᱛᱳ ᱨᱮᱱᱟᱜ᱾ ᱛᱚ ᱚᱸᱰᱮᱱᱤᱡ ᱡᱟᱦᱟᱸᱭ ᱠᱟᱞᱟᱵᱚᱛᱤ ᱢᱩᱨᱢᱩ ᱠᱟᱱᱟᱭ, ᱩᱱᱤ ᱫᱚ ᱦᱟᱺᱰᱤ ᱯᱟᱹᱨᱣᱟᱹᱭ ᱟᱹᱠᱷᱨᱤᱧ ᱛᱟᱦᱮᱸᱫ ᱟᱭᱟᱜ ᱚᱲᱟᱜ ᱨᱮ᱾ ᱛᱚ ᱚᱸᱰᱮ ᱟᱹᱰᱤᱜᱟᱱ ᱦᱚᱲ ᱧᱩ ᱞᱟᱹᱜᱤᱫ ᱠᱚ ᱦᱤᱡᱩᱜ ᱛᱟᱦᱮᱱᱟ᱾ ᱛᱚ ᱩᱱ ᱦᱤᱞᱳᱜ ᱫᱚ ᱢᱤᱫᱴᱮᱱ ᱢᱩᱥᱞᱟᱹ ᱵᱟᱵᱟ ᱦᱚᱲ, ᱞᱟᱞᱴᱩ ᱥᱮᱠᱷ ᱧᱩᱛᱩᱢᱟᱱ, ᱩᱱᱤ ᱴᱷᱮᱡ ᱧᱩᱭ ᱦᱮᱡ ᱟᱠᱟᱱ ᱛᱟᱦᱮᱱᱟ᱾ ᱦᱩᱭ ᱫᱟᱲᱮᱭᱟᱜᱼᱟ ᱩᱱ ᱥᱚᱢᱚᱭ ᱫᱚ ᱮᱠᱞᱟ ᱜᱮ ᱛᱟᱦᱮᱸ ᱠᱟᱱᱟ ᱩᱱᱤ ᱞᱟᱞᱴᱩ ᱥᱮᱠᱷ᱾ ᱟᱨ ᱚᱸᱰᱮ ᱦᱮᱡ ᱟᱠᱟᱱ ᱛᱟᱦᱮᱱᱟ ᱟᱨ ᱩᱱᱤ ᱧᱩ ᱠᱮᱜᱼᱟ, ᱯᱟᱹᱨᱣᱟᱹᱭ ᱧᱩ ᱠᱮᱜᱼᱟ ᱥᱮ ᱦᱟᱺᱰᱤ ᱧᱩ ᱠᱮᱜᱼᱟ᱾ ᱚᱱᱟ ᱛᱟᱭᱚᱢ ᱠᱟᱞᱟᱵᱚᱛᱤ ᱢᱩᱨᱢᱩ ᱫᱚ ᱩᱱᱤᱭ ᱢᱮᱛᱟᱭ ᱠᱟᱱᱟ ᱡᱮ, "ᱯᱩᱭᱥᱟᱹ ᱫᱮᱱ᱾" ᱩᱱ ᱥᱚᱢᱚᱭ ᱩᱱᱤ ᱯᱩᱭᱥᱟᱹ ᱫᱚ ᱵᱟᱭ ᱮᱢᱟᱭ ᱠᱟᱱᱟ ᱟᱨ ᱦᱟᱱᱟ ᱱᱚᱣᱟ ᱪᱮᱫ ᱠᱚᱪᱚᱭ ᱮᱜᱮᱨ ᱮᱫᱮ ᱠᱟᱱᱟ᱾ ᱚᱱᱠᱟ ᱡᱟᱦᱟᱸ ᱯᱮᱯᱟᱨ ᱛᱟᱞᱟᱛᱮ, ᱡᱟᱦᱟᱸ ᱠᱷᱚᱵᱚᱨ ᱠᱟᱜᱚᱡᱽ ᱠᱟᱱᱟ, ᱚᱱᱟ ᱛᱟᱞᱟᱛᱮ ᱵᱟᱰᱟᱭ ᱧᱟᱢᱚᱜ ᱠᱟᱱᱟ, ᱦᱟᱱᱟ ᱱᱚᱣᱟ ᱪᱮᱫ ᱠᱚᱪᱚᱭ ᱮᱜᱮᱨ ᱮᱫᱮ ᱠᱟᱱᱟ᱾ ᱛᱚ ᱮᱜᱮᱨ ᱜᱷᱟᱹᱲᱤᱡ ᱜᱮ ᱠᱟᱞᱟᱵᱚᱛᱤ ᱢᱩᱨᱢᱩ ᱫᱚᱭ ᱨᱟᱹᱜᱤᱭᱮᱱᱟ ᱟᱨ ᱨᱟᱹᱜᱤ ᱠᱟᱛᱮ ᱞᱟᱞᱴᱩ ᱥᱮᱠᱷᱟᱜ ᱟᱞᱟᱝ ᱮ ᱜᱮᱫ ᱴᱩᱠᱨᱟᱹ ᱠᱮᱫ ᱛᱟᱭᱟ ᱪᱟᱹᱠᱩ ᱛᱮ᱾ ᱛᱚᱵᱮ ᱚᱱᱟ ᱛᱟᱭᱚᱢ ᱩᱱᱤ ᱡᱟᱦᱟᱸ ᱞᱮᱠᱟ ᱠᱟᱛᱮ ᱚᱲᱟᱜ ᱮ ᱪᱟᱞᱟᱣᱱᱟ ᱞᱟᱞᱴᱩ ᱥᱮᱠᱷ, ᱟᱨ ᱪᱟᱞᱟᱣ ᱠᱟᱛᱮ ᱟᱡ ᱨᱮᱱ ᱡᱟᱦᱟᱸᱭ ᱵᱟᱹᱦᱩ ᱠᱟᱱᱟᱭ ᱡᱮᱞᱮᱱᱩᱨ ᱵᱤᱵᱤ, ᱩᱱᱤ ᱤᱥᱟᱹᱨᱟ ᱛᱮ ᱞᱟᱹᱭ ᱟᱫᱮᱭᱟ ᱵᱟᱝᱢᱟ ᱱᱚᱝᱠᱟ ᱱᱚᱝᱠᱟ, ᱪᱮᱫᱟᱜ ᱥᱮ ᱢᱟᱭᱟᱝ ᱡᱚᱨᱚᱜ ᱠᱟᱱ ᱛᱟᱭ ᱛᱟᱦᱮᱸᱫ ᱡᱟᱹᱱᱤᱡ᱾ ᱛᱚ ᱚᱱᱟ ᱛᱟᱭᱚᱢ ᱟᱛᱳ ᱨᱮᱱ ᱦᱚᱲ ᱡᱟᱨᱣᱟ ᱠᱟᱛᱮ ᱩᱱᱤ ᱠᱟᱞᱟᱵᱚᱛᱤ ᱢᱩᱨᱢᱩ ᱢᱤᱫᱴᱮᱱ ᱫᱟᱨᱮ ᱨᱮᱠᱚ ᱛᱚᱞ ᱠᱮᱫᱮᱭᱟ ᱟᱨ ᱛᱚᱞ ᱫᱚᱦᱚ ᱟᱠᱟᱫᱮ ᱛᱟᱦᱮᱱᱟᱠᱚ᱾ ᱟᱨ ᱛᱟᱭᱚᱢ ᱛᱮ ᱯᱩᱞᱤᱥ ᱠᱚ ᱦᱚᱦᱚᱣᱟᱫ ᱠᱚᱣᱟ ᱟᱨ ᱯᱩᱞᱤᱥ ᱦᱚᱦᱚ ᱠᱟᱛᱮ ᱩᱱᱤ ᱠᱚ ᱤᱫᱤ ᱠᱮᱫᱮᱭᱟ, ᱜᱨᱮᱯᱛᱟᱨ ᱠᱮᱫᱮᱭᱟ ᱠᱚ, ᱟᱨᱮᱥᱴ ᱠᱮᱫᱮᱭᱟ ᱠᱚ᱾ ᱛᱚᱵᱮ ᱱᱚᱣᱟ ᱵᱟᱵᱚᱫ ᱛᱮᱜᱮ ᱟᱵᱚ ᱵᱚᱱ ᱜᱟᱞᱢᱟᱨᱟᱣᱟ ᱡᱮ ᱠᱟᱞᱟᱵᱚᱛᱤ ᱢᱩᱨᱢᱩ ᱫᱚ ᱟᱹᱠᱷᱤᱨ ᱡᱟᱦᱟᱸᱭ ᱞᱟᱞᱴᱩ ᱥᱮᱠᱷ, ᱩᱱᱤᱭᱟᱜ ᱟᱞᱟᱝ ᱪᱮᱫᱟᱜ ᱮ ᱜᱮᱫ ᱴᱩᱠᱨᱟᱹ ᱠᱮᱫ ᱛᱟᱭᱟ? ᱮᱱᱠᱷᱟᱱ ᱫᱚ ᱟᱵᱚ ᱟᱹᱫᱤᱵᱟᱹᱥᱤ ᱫᱚ ᱵᱟᱵᱚᱱ ᱨᱟᱹᱜᱤᱜᱼᱟ, ᱩᱱᱟᱹᱜ ᱩᱥᱟᱹᱨᱟ ᱵᱟᱵᱚᱱ ᱨᱟᱹᱜᱤᱜᱼᱟ᱾ ᱟᱵᱚ ᱫᱚ ᱟᱹᱰᱤ ᱛᱷᱤᱨ ᱛᱟᱦᱮᱱ ᱦᱚᱲ ᱠᱟᱱᱟ ᱵᱚᱱ᱾ ᱟᱢ ᱡᱩᱫᱤ ᱵᱟᱨ ᱫᱚᱢᱮ ᱛᱷᱟᱯᱟᱭᱮᱫ ᱢᱮ ᱨᱮᱦᱚᱸ, ᱟᱡ ᱫᱚ ᱵᱟᱢ ᱪᱤᱠᱟᱹ ᱦᱟᱛᱟᱲᱮᱭᱟ᱾ ᱪᱮᱫᱟᱜ ᱥᱮ ᱟᱵᱚ ᱫᱚ ᱡᱟᱦᱟᱸ ᱢᱚᱦᱟᱛᱢᱟ ᱜᱟᱱᱫᱷᱤ ᱢᱮᱱ ᱞᱮᱜᱼᱟ ᱡᱮ ᱡᱩᱫᱤ ᱢᱤᱫ ᱡᱚᱦᱟ ᱡᱩᱫᱤ ᱛᱷᱟᱯᱟ ᱠᱮᱫ ᱢᱮᱭᱟ, ᱛᱚ ᱦᱟᱱᱟᱴᱟᱜ ᱡᱚᱦᱟ ᱦᱚᱸ ᱢᱮᱛᱟᱭ ᱢᱮ, ᱢᱟ ᱱᱚᱰᱮ ᱦᱚᱸ ᱛᱷᱟᱯᱟᱭᱤᱧ ᱢᱮ᱾ ᱟᱵᱚ ᱫᱚ ᱮᱠᱫᱚᱢ ᱩᱱᱠᱩᱱ ᱥᱚᱢᱟᱱ ᱦᱚᱲ ᱠᱟᱱᱟ ᱵᱚᱱ᱾ ᱢᱮᱱᱠᱷᱟᱱ ᱮᱴᱟᱜ ᱡᱟᱹᱛᱤ ᱫᱚ, ᱪᱟᱦᱮ ᱢᱩᱥᱞᱟᱹᱢ ᱢᱮᱱ, ᱪᱟᱦᱮ ᱟᱨᱦᱚᱸ ᱮᱴᱟᱜ ᱡᱟᱹᱛᱤ ᱫᱚ, ᱚᱱᱠᱟᱱ ᱠᱚᱫᱚ ᱵᱟᱝ ᱠᱟᱱᱟ ᱠᱚ᱾ ᱩᱱᱠᱩ ᱫᱚ ᱡᱩᱫᱤ ᱱᱟᱥᱮᱱᱟᱜ ᱡᱩᱫᱤᱢ ᱛᱟᱹᱠᱤᱡ ᱦᱚᱸᱢ ᱛᱟᱹᱠᱤᱡ ᱛᱤᱭᱳᱜ ᱠᱮᱫᱮᱭᱟ, ᱛᱚ ᱦᱩᱭ ᱫᱟᱲᱮᱭᱟᱜᱼᱟ ᱟᱢᱮ ᱛᱷᱟᱯᱟ ᱢᱮᱭᱟ᱾ ᱡᱩᱫᱤ ᱩᱱᱤᱢ ᱛᱷᱟᱯᱟ ᱠᱮᱫᱮᱭᱟ, ᱛᱚ ᱦᱩᱭ ᱫᱟᱲᱮᱭᱟᱜᱼᱟ ᱩᱱᱤ ᱪᱟᱹᱠᱩ ᱛᱮ ᱟᱢ ᱴᱷᱮᱱ ᱦᱟᱢᱞᱟᱭᱟ, ᱟᱨ ᱠᱷᱟᱡ ᱟᱢᱮ ᱛᱷᱟᱹᱭᱟᱹ ᱢᱮᱭᱟ, ᱥᱮ ᱢᱟᱱᱮ ᱟᱡ ᱡᱟᱦᱟᱸ ᱛᱤᱱᱟᱹᱜ ᱡᱳᱨᱮᱢ ᱫᱟᱞᱮᱭᱟ, ᱚᱱᱟ ᱠᱷᱚᱱ ᱫᱚ ᱡᱟᱹᱥᱛᱤ ᱜᱮ ᱟᱢ ᱫᱚ ᱪᱳᱴ ᱫᱚᱭ ᱯᱟᱲᱟᱣ ᱦᱚᱪᱚ ᱢᱮᱭᱟ᱾ ᱢᱮᱱᱠᱷᱟᱱ ᱟᱵᱚ ᱟᱹᱫᱤᱵᱟᱹᱥᱤ ᱫᱚ ᱟᱹᱰᱤ, ᱢᱟᱱᱮ ᱪᱮᱫ ᱤᱭᱟᱹᱛᱮ ᱵᱟᱵᱚᱱ ᱚᱱᱠᱟᱱᱟ? ᱟᱵᱚᱣᱟᱜ ᱚᱱᱮᱥᱴᱤ ᱜᱮ ᱡᱟᱹᱥᱛᱤᱭᱟ, ᱤᱢᱟᱱᱫᱟᱨᱤ ᱜᱮ ᱡᱟᱹᱥᱛᱤᱭᱟ, ᱥᱮ ᱪᱮᱫ ᱡᱟᱹᱥᱛᱤ ᱛᱟᱵᱚᱱᱟ? ᱥᱮ ᱟᱵᱚ ᱵᱚᱱ ᱵᱚᱛᱚᱨᱚᱜ ᱛᱟᱦᱮᱱᱟ? ᱢᱮᱱᱠᱷᱟᱱ ᱟᱵᱚ ᱫᱚ ᱩᱱᱟᱹᱜ ᱩᱥᱟᱹᱨᱟ ᱫᱚ ᱵᱟᱵᱚᱱ ᱫᱟᱞ ᱛᱟᱯᱟᱢ ᱛᱟᱦᱮᱱᱟ᱾ ᱡᱟᱦᱟᱸ ᱛᱤᱱᱟᱹᱜ ᱜᱮ ᱩᱱᱤ ᱟᱯᱮ ᱚᱲᱟᱜ ᱨᱮᱱ ᱦᱚᱲ ᱦᱚᱸᱭ ᱜᱚᱡ ᱠᱮᱫᱮᱭᱟ, ᱛᱚ ᱟᱢ ᱩᱱᱤ ᱜᱚᱡ ᱵᱟᱢ ᱥᱟᱦᱚᱥᱟ᱾ ᱨᱟᱹᱜᱤ ᱫᱚᱢ ᱨᱟᱹᱜᱤᱜ ᱜᱮᱭᱟ, ᱢᱮᱱᱠᱷᱟᱱ ᱢᱩᱪᱟᱹᱫ ᱥᱚᱢᱚᱭ ᱨᱮ ᱱᱚᱣᱟᱢ ᱢᱮᱱᱟ, ᱪᱟᱜ, ᱟᱫᱚ ᱩᱱᱤ ᱫᱚ ᱚᱱᱠᱟᱭᱮᱭᱟ᱾ ᱟᱢ ᱡᱩᱫᱤ ᱟᱹᱰᱤ ᱡᱟᱹᱥᱛᱤ ᱵᱟᱡᱟᱣ ᱠᱮᱫ ᱢᱮ ᱨᱮᱦᱚᱸ, ᱩᱱᱤ ᱫᱚ ᱩᱱᱟᱹᱜ ᱵᱟᱢ ᱫᱟᱞᱮᱭᱟ᱾ ᱱᱚᱝᱠᱟᱱ ᱦᱚᱲ ᱵᱚᱱ ᱟᱵᱚ ᱟᱹᱫᱤᱵᱟᱹᱥᱤ ᱫᱚ᱾ ᱢᱮᱱᱠᱷᱟᱱ ᱮᱱᱛᱮ ᱨᱮᱦᱚᱸ ᱠᱟᱞᱟᱵᱚᱛᱤ ᱢᱩᱨᱢᱩ ᱪᱮᱫ ᱠᱷᱟᱹᱛᱤᱨ ᱞᱟᱞᱴᱩ ᱥᱮᱠᱷᱟᱜ ᱡᱟᱦᱟᱸ ᱟᱞᱟᱝ ᱠᱟᱱᱟ, ᱚᱱᱟᱭ ᱜᱮᱫ ᱴᱩᱠᱨᱟᱹ ᱠᱮᱫᱟ? ᱛᱚ ᱱᱚᱰᱮ ᱡᱟᱹᱨᱩᱲ ᱱᱚᱣᱟ ᱵᱩᱡᱷᱟᱹᱜ ᱠᱟᱱᱟ ᱡᱮ ᱡᱟᱹᱨᱩᱲ ᱞᱟᱞᱴᱩ ᱥᱮᱠᱷ ᱚᱸᱰᱮ ᱡᱟᱦᱟᱱᱟᱜ ᱵᱟᱹᱲᱤᱡ ᱠᱟᱹᱢᱤ ᱨᱮᱱᱟᱜ ᱩᱱᱤᱭᱟᱜ ᱢᱚᱱ ᱛᱟᱭ ᱛᱟᱦᱮᱸ ᱠᱟᱱᱟ᱾ ᱮᱠᱮᱱ ᱮᱜᱮᱨ ᱦᱚᱸ ᱵᱟᱝ, ᱟᱨ ᱮᱜᱮᱨ ᱦᱚᱸ ᱚᱱᱠᱟᱱᱟᱜ ᱜᱮ ᱮᱜᱮᱨ ᱠᱟᱫᱮᱭᱟ, ᱡᱟᱹᱨᱩᱲ ᱜᱮ ᱩᱱᱤ ᱵᱟᱹᱲᱤᱡ ᱮ ᱵᱩᱡᱷᱟᱹᱣ ᱦᱚᱪᱚ ᱠᱟᱫᱮᱭᱟ᱾ ᱩᱱᱤ ᱜᱚᱜᱚ ᱦᱚᱲ ᱩᱱᱤᱭᱟᱜ ᱢᱮᱱᱛᱮ ᱟᱹᱰᱤᱜᱟᱱ ᱵᱟᱹᱲᱤᱡ ᱮ ᱵᱩᱡᱷᱟᱹᱣ ᱠᱟᱫᱟ᱾ ᱚᱱᱟ ᱠᱷᱟᱹᱛᱤᱨ ᱜᱮ ᱩᱱᱤ ᱫᱚ ᱟᱞᱟᱝ ᱫᱚᱭ ᱜᱮᱫ ᱴᱩᱠᱨᱟᱹ ᱠᱮᱫ ᱛᱟᱭᱟ, ᱟᱨ ᱵᱟᱠᱷᱟᱡ ᱫᱚ ᱵᱟᱭ ᱜᱮᱫ ᱴᱩᱠᱨᱟᱹ ᱠᱮᱫ ᱛᱟᱭᱟ᱾ ᱟᱨ ᱢᱤᱫ ᱦᱤᱥᱟᱹᱵ ᱛᱮ ᱡᱩᱫᱤ ᱵᱚᱱ ᱢᱮᱱ ᱞᱮᱠᱷᱟᱱ, ᱡᱩᱫᱤ ᱩᱱᱤ ᱞᱟᱞᱴᱩ ᱥᱮᱠᱷ ᱠᱟᱞᱟᱵᱚᱛᱤ ᱢᱩᱨᱢᱩ ᱪᱮᱛᱟᱱ ᱨᱮ ᱡᱩᱫᱤ ᱵᱟᱹᱲᱤᱡ ᱮ ᱠᱟᱹᱢᱤᱭᱮᱫ ᱛᱟᱦᱮᱱᱟ, ᱥᱮ ᱩᱱᱤ ᱡᱩᱫᱤ ᱩᱱᱟᱹᱜ ᱜᱮ ᱵᱟᱹᱲᱤᱡ ᱮ ᱢᱮᱛᱟᱭ ᱠᱟᱱ ᱛᱟᱦᱮᱱᱟ, ᱡᱟᱦᱟᱸ ᱫᱚ ᱵᱟᱝ ᱥᱟᱦᱟᱜ ᱞᱮᱠᱟᱱᱟᱜ ᱠᱟᱱᱟ, ᱛᱚ ᱚᱱᱟ ᱦᱤᱥᱟᱹᱵ ᱛᱮᱫᱚ, ᱢᱤᱫ ᱦᱤᱥᱟᱹᱵ ᱛᱮ ᱡᱩᱫᱤ ᱵᱚᱱ ᱢᱮᱱ ᱞᱮᱠᱷᱟᱱ, ᱩᱱᱤ ᱴᱷᱤᱠ ᱜᱮᱭ ᱠᱟᱹᱢᱤ ᱠᱮᱜᱼᱟ᱾ ᱪᱮᱫᱟᱜ ᱥᱮ ᱞᱟᱞᱴᱩ ᱥᱮᱠᱷᱟᱜ ᱠᱟᱛᱷᱟ ᱟᱨᱜᱮ ᱵᱟᱹᱲᱛᱤ ᱤᱫᱤ ᱠᱚᱜᱼᱟ, ᱟᱨᱦᱚᱸ ᱪᱮᱫ ᱪᱚᱭ ᱪᱤᱠᱟᱹ ᱠᱮᱭᱟ ᱩᱱᱤ᱾ ᱟᱨ ᱦᱩᱭ ᱫᱟᱲᱮᱭᱟᱜᱼᱟ ᱞᱟᱞᱴᱩ ᱥᱮᱠᱷ ᱟᱨᱦᱚᱸ ᱮᱴᱟᱜ ᱠᱚᱨᱮ ᱦᱚᱸ ᱚᱱᱠᱟ ᱵᱟᱹᱲᱤᱡ ᱮ ᱠᱟᱹᱢᱤ ᱛᱟᱦᱮᱱᱟ᱾ ᱟᱨ ᱵᱟᱝᱠᱷᱟᱱ ᱫᱚ ᱩᱱᱟᱹᱜ ᱩᱥᱟᱹᱨᱟ ᱟᱹᱫᱤᱵᱟᱹᱥᱤ ᱟᱭᱳ ᱦᱚᱲ ᱫᱚ ᱥᱮ ᱟᱹᱫᱤᱵᱟᱹᱥᱤ ᱵᱟᱵᱟ ᱦᱚᱲ ᱫᱚ ᱵᱟᱠᱚ ᱨᱟᱹᱜᱤᱜ ᱛᱟᱦᱮᱱᱟ᱾ ᱛᱚᱵᱮ ᱚᱱᱟ ᱦᱤᱥᱟᱹᱵ ᱛᱮ ᱡᱩᱫᱤ ᱠᱟᱱᱟ, ᱡᱩᱫᱤ ᱞᱟᱞᱴᱩ ᱥᱮᱠᱷ ᱡᱩᱫᱤ ᱟᱹᱰᱤ ᱜᱮ ᱵᱟᱹᱲᱤᱡ ᱮ ᱠᱟᱹᱢᱤ ᱟᱠᱟᱫᱼᱟ, ᱟᱨ ᱵᱟᱹᱲᱤᱡ ᱮ ᱠᱟᱹᱢᱤ ᱟᱠᱟᱫ ᱜᱮᱭᱟ, ᱛᱚ ᱚᱱᱟ ᱦᱤᱥᱟᱹᱵ ᱛᱮᱫᱚ ᱠᱟᱞᱟᱵᱚᱛᱤ ᱢᱩᱨᱢᱩ ᱫᱚ ᱟᱹᱰᱤ ᱵᱮᱥ ᱮ ᱠᱟᱹᱢᱤ ᱠᱮᱜᱼᱟ, ᱡᱮ ᱩᱱᱤ ᱢᱤᱫᱴᱮᱱ ᱥᱟᱦᱚᱥ ᱠᱮᱜᱼᱟᱭ᱾ ᱛᱚ ᱤᱧ ᱫᱚ ᱱᱚᱣᱟ ᱜᱤᱧ ᱢᱮᱱ ᱛᱟᱵᱚᱱᱟ ᱡᱮ ᱡᱟᱦᱟᱸ ᱨᱮ ᱚᱱᱠᱟᱱ ᱚᱵᱚᱥᱛᱷᱟ ᱡᱩᱫᱤ ᱟᱢ ᱴᱷᱮᱱ ᱦᱮᱡ ᱮᱱᱟ ᱡᱮ ᱟᱢ ᱚᱸᱰᱮᱢ ᱜᱩᱡᱩᱜ ᱠᱟᱱᱟ, ᱟᱢ ᱟᱹᱰᱤ ᱡᱟᱹᱥᱛᱤ ᱚᱸᱰᱮᱢ, ᱢᱟᱱᱮ, ᱩᱱᱤ ᱱᱩᱠᱥᱟᱱᱮᱫ ᱢᱮᱭᱟᱭ, ᱛᱚ ᱚᱱᱠᱟᱱ ᱴᱷᱮᱡ ᱫᱚ ᱟᱢ ᱫᱚ ᱞᱟᱹᱲᱦᱟᱹᱭ ᱢᱮ᱾ ᱦᱩᱭ ᱫᱟᱲᱮᱭᱟᱜᱼᱟ ᱩᱱᱠᱤᱱ ᱠᱤᱱ ᱞᱟᱹᱲᱦᱟᱹᱭ ᱞᱮᱱᱟ, ᱵᱤᱱ ᱞᱟᱹᱲᱦᱟᱹᱭ ᱛᱮᱫᱚ ᱚᱱᱠᱟ ᱫᱚ ᱵᱟᱝ ᱦᱩᱭᱩᱜᱼᱟ᱾ ᱟᱨ ᱞᱟᱹᱲᱦᱟᱹᱭ ᱮᱱᱟ ᱠᱤᱱ, ᱟᱨ ᱚᱱᱟᱨᱮ ᱠᱟᱞᱟᱵᱚᱛᱤ ᱢᱩᱨᱢᱩᱭ ᱫᱟᱲᱮᱭᱮᱱᱟ, ᱟᱨ ᱠᱟᱞᱟᱵᱚᱛᱤ ᱢᱩᱨᱢᱩ ᱢᱟᱜ ᱛᱤ ᱛᱮ ᱚᱱᱟ ᱵᱟᱹᱲᱤᱡ ᱠᱟᱹᱢᱤ ᱦᱩᱭᱮᱱᱟ᱾ ᱛᱚ ᱚᱱᱠᱟᱜᱮ ᱮᱴᱟᱜ ᱡᱟᱭᱜᱟ ᱨᱮᱦᱚᱸ ᱤᱧ ᱫᱚ ᱱᱚᱣᱟᱧ ᱢᱮᱱ ᱛᱟᱵᱚᱱᱟ ᱡᱮ ᱞᱟᱹᱲᱦᱟᱹᱭ ᱛᱟᱵᱚᱱ ᱯᱮ, ᱞᱟᱹᱲᱦᱟᱹᱭ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱟᱢ ᱚᱸᱰᱮᱢ ᱢᱮᱱᱟ ᱡᱮ ᱤᱧ ᱱᱚᱰᱮ ᱵᱟᱹᱧ ᱞᱟᱹᱲᱦᱟᱹᱭᱟ, ᱡᱟᱦᱟᱸ ᱞᱮᱠᱟ ᱠᱟᱛᱮ ᱚᱸᱰᱮ ᱠᱷᱚᱱᱤᱧ ᱩᱰᱩᱠᱚᱜᱼᱟ, ᱴᱷᱤᱠ ᱜᱮᱭᱟ, ᱟᱨ ᱢᱮᱱᱠᱷᱟᱱ ᱟᱢ ᱴᱷᱮᱱ ᱵᱟᱹᱲᱤᱡ ᱦᱩᱭᱩᱜ ᱠᱟᱱ ᱜᱮᱭᱟ, ᱛᱚ ᱡᱟᱦᱟᱸᱭ ᱟᱵᱚᱨᱮᱱ ᱫᱩᱥᱢᱟᱱ ᱠᱟᱱᱟ ᱠᱚ, ᱩᱱᱠᱩᱣᱟᱜ ᱫᱚ ᱯᱟᱣᱟᱨ ᱫᱚ ᱟᱹᱰᱤ ᱡᱟᱹᱥᱛᱤ ᱤᱫᱤᱜᱼᱟ᱾ ᱟᱹᱰᱤᱜᱟᱱ ᱦᱚᱲ ᱱᱚᱣᱟ ᱠᱚ ᱦᱩᱫᱤᱥ ᱛᱟᱦᱮᱱᱟ ᱡᱮ ᱚᱸᱰᱮ ᱩᱱᱤ ᱥᱟᱞᱟᱜ ᱵᱟᱹᱲᱤᱡ ᱦᱩᱭᱱᱟ, ᱡᱮ ᱩᱱᱤ ᱥᱟᱞᱟᱜ ᱵᱟᱹᱲᱤᱡ ᱦᱩᱭᱱᱟ, ᱵᱟᱹᱲᱤᱡ ᱦᱩᱭᱱᱟ, ᱤᱧ ᱫᱚ ᱚᱸᱰᱮ ᱫᱚ ᱩᱱᱤ ᱥᱟᱞᱟᱜ ᱫᱚ ᱵᱟᱹᱧ ᱜᱚᱲᱚᱜᱼᱟ, ᱚᱱᱠᱟᱱᱟᱜ ᱦᱚᱸ ᱠᱟᱛᱷᱟ ᱧᱮᱞ ᱟᱠᱟᱱᱟ᱾ ᱛᱚᱵᱮ ᱡᱩᱫᱤ ᱚᱸᱰᱮ ᱟᱵᱚ ᱵᱟᱵᱚᱱ ᱥᱩᱨᱩᱜᱼᱟ, ᱛᱚᱵᱮ ᱠᱷᱟᱱ ᱜᱟᱯᱟ ᱫᱤᱱ ᱟᱢ ᱴᱷᱮᱱ ᱦᱚᱸ ᱚᱱᱠᱟᱱᱟᱜ ᱵᱟᱹᱲᱤᱡ ᱦᱩᱭ ᱫᱟᱲᱮᱭᱟᱜᱼᱟ᱾ ᱟᱨ ᱛᱤᱦᱤᱧ ᱡᱩᱫᱤ ᱚᱸᱰᱮᱢ ᱥᱩᱨᱩᱜ ᱠᱟᱱᱟ, ᱛᱤᱦᱤᱧ ᱡᱩᱫᱤ ᱚᱸᱰᱮ ᱜᱟᱫᱮᱞ ᱜᱟᱫᱮᱞ ᱦᱚᱲᱮᱢ ᱪᱟᱞᱟᱜ ᱠᱟᱱᱟ, ᱛᱚ ᱜᱟᱯᱟ ᱫᱤᱱ ᱟᱢ ᱴᱷᱮᱱ ᱚᱱᱟ ᱡᱤᱱᱤᱥ ᱵᱟᱝ ᱦᱩᱭᱩᱜᱼᱟ᱾ ᱟᱨ ᱛᱤᱦᱤᱧ ᱡᱩᱫᱤ ᱟᱢ ᱡᱩᱫᱤᱢ ᱞᱟᱹᱲᱦᱟᱹᱭ ᱠᱟᱱᱟ, ᱛᱤᱦᱤᱧ ᱡᱩᱫᱤ ᱟᱢ ᱪᱮᱛᱟᱱ ᱨᱮ ᱱᱟᱦᱟᱪᱟᱨ ᱦᱩᱭᱱᱟ ᱟᱨ ᱡᱩᱫᱤᱢ ᱞᱟᱹᱲᱦᱟᱹᱭ ᱠᱟᱱᱟ, ᱟᱢ ᱯᱚᱪᱨᱟ ᱠᱟᱛᱮ ᱡᱩᱫᱤ ᱵᱟᱢ ᱫᱟᱹᱲ ᱞᱮᱜᱼᱟ, ᱛᱚ ᱟᱜᱟᱢ ᱫᱤᱱ ᱨᱮ ᱡᱩᱫᱤ ᱟᱢ ᱱᱚᱰᱮᱢ ᱜᱩᱡᱩᱜ ᱠᱟᱱ ᱨᱮᱦᱚᱸ, ᱟᱜᱟᱢ ᱫᱤᱱ ᱨᱮ ᱡᱩᱫᱤ ᱫᱩᱥᱢᱟᱱ ᱡᱩᱫᱤᱢ ᱜᱷᱟᱹᱞ ᱦᱚᱴᱚ ᱠᱟᱭ ᱠᱟᱱᱟ, ᱥᱮ ᱫᱩᱥᱢᱟᱱᱟᱜ ᱡᱩᱫᱤ ᱡᱟᱸᱜᱟ ᱡᱩᱫᱤᱢ ᱠᱩᱴᱨᱟᱹ ᱦᱚᱴᱚ ᱠᱟᱜ ᱠᱟᱱᱟ, ᱥᱮ ᱩᱱᱠᱩᱣᱟᱜ ᱡᱩᱫᱤ ᱵᱚᱦᱚᱜ ᱮᱢ ᱛᱤᱨᱩᱵ ᱦᱚᱪᱚ ᱠᱟᱜ ᱠᱟᱱᱟ, ᱩᱱᱠᱩ ᱡᱩᱫᱤᱢ ᱵᱚᱛᱚᱨ ᱦᱚᱪᱚᱭᱮᱫ ᱠᱚᱣᱟ, ᱛᱚᱵᱮ ᱠᱷᱟᱱ ᱟᱜᱟᱢ ᱫᱤᱱ ᱨᱮ ᱟᱨ ᱮᱴᱟᱜ ᱟᱹᱫᱤᱵᱟᱹᱥᱤ ᱪᱮᱛᱟᱱ ᱨᱮ ᱥᱮ ᱮᱴᱟᱜ ᱦᱚᱲ ᱪᱮᱛᱟᱱ ᱨᱮ ᱚᱱᱠᱟ ᱡᱟᱦᱟᱱᱟᱜ ᱵᱟᱠᱚ ᱦᱟᱢᱞᱟᱭᱟ᱾ ᱪᱮᱫᱟᱜ ᱥᱮ ᱩᱱᱠᱩᱣᱟᱜ ᱵᱚᱛᱚᱨ ᱛᱟᱦᱮᱱ ᱛᱟᱠᱚᱣᱟ᱾ ᱡᱮᱢᱚᱱ ᱟᱵᱚ ᱵᱚᱱ ᱧᱮᱞ ᱟᱠᱟᱫ ᱠᱚᱜᱮᱭᱟ ᱡᱮ ᱥᱩᱱᱩᱢ ᱢᱩᱡ ᱟᱨ ᱵᱟᱠᱷᱟᱱ ᱡᱟᱦᱟᱸᱭ ᱟᱨᱟᱜ ᱢᱩᱡ, ᱩᱱᱠᱩ ᱟᱢ ᱡᱩᱫᱤ ᱩᱱᱠᱩ ᱡᱟᱦᱟᱸ ᱴᱷᱮᱡ ᱠᱚ ᱛᱟᱦᱮᱱᱟ ᱚᱸᱰᱮ ᱡᱩᱫᱤ ᱡᱟᱸᱜᱟᱢ ᱞᱟᱫᱮ ᱞᱮᱠᱷᱟᱱ, ᱟᱢ ᱢᱤᱫ ᱵᱟᱨ ᱥᱩᱱᱩᱢ ᱢᱩᱡ ᱮᱢ ᱜᱚᱡ ᱫᱟᱲᱮᱭᱟᱠᱚᱣᱟ, ᱢᱮᱱᱠᱷᱟᱱ ᱟᱢ ᱫᱚ ᱚᱸᱰᱮ ᱠᱷᱚᱱ ᱫᱚ ᱫᱟᱹᱲ ᱜᱮ ᱦᱩᱭᱩᱜ ᱛᱟᱢᱟ᱾ ᱪᱮᱫᱟᱜ ᱥᱮ ᱩᱱᱠᱩ ᱢᱤᱫ ᱫᱷᱟᱣ ᱨᱮ ᱟᱹᱰᱤᱜᱟᱱ ᱥᱩᱱᱩᱢ ᱢᱩᱡ ᱛᱮ ᱟᱢ ᱠᱚ ᱜᱮᱨ ᱢᱮᱭᱟ ᱟᱨ ᱜᱮᱨ ᱠᱟᱛᱮ ᱚᱸᱰᱮ ᱠᱷᱚᱡ ᱠᱚ ᱞᱟᱜᱟᱭᱮᱫ ᱢᱮᱜᱮᱭᱟ᱾ ᱟᱨ ᱚᱱᱟ ᱠᱷᱟᱹᱛᱤᱨ ᱛᱮᱜᱮ ᱟᱵᱚ ᱫᱚ ᱥᱩᱱᱩᱢ ᱢᱩᱡ ᱟᱨ ᱟᱨᱟᱜ ᱢᱩᱡ ᱡᱟᱦᱟᱸ ᱨᱮᱠᱚ ᱛᱟᱦᱮᱱᱟ, ᱚᱸᱰᱮ ᱫᱚ ᱥᱩᱨ ᱦᱚᱸ ᱵᱟᱵᱚᱱ ᱥᱩᱨᱩᱜᱼᱟ᱾ ᱡᱩᱫᱤ ᱞᱟᱦᱟ ᱠᱷᱚᱱ ᱮᱢ ᱧᱮᱞ ᱠᱮᱫ ᱠᱚᱣᱟ ᱡᱮ ᱩᱱᱠᱩ ᱦᱟᱸᱰᱮ ᱢᱮᱱᱟᱜ ᱠᱚᱣᱟ, ᱛᱚ ᱟᱢ ᱚᱸᱰᱮ ᱪᱟᱞᱟᱣ ᱜᱮ ᱵᱟᱢ ᱪᱟᱞᱟᱜᱼᱟ᱾ ᱪᱮᱫᱟᱜ ᱥᱮ ᱟᱢᱟᱜ ᱵᱚᱛᱚᱨ ᱛᱟᱦᱮᱱᱟ ᱡᱮ ᱱᱩᱠᱩ ᱟᱹᱰᱤ ᱜᱟᱱ ᱢᱤᱞᱟᱹᱣ ᱠᱟᱛᱮ ᱮᱠᱫᱚᱢ ᱱᱤᱱᱟᱹᱜ ᱠᱚ ᱜᱮᱨᱮᱧᱟ ᱡᱮ ᱜᱮᱨ ᱜᱚᱡ ᱦᱚᱸᱠᱚ ᱜᱚᱡ ᱫᱟᱲᱮᱭᱟᱹᱧᱟ᱾ ᱢᱮᱱᱠᱷᱟᱱ ᱪᱮᱫ, ᱥᱩᱱᱩᱢ ᱢᱩᱡ ᱟᱨ ᱟᱨᱟᱜ ᱢᱩᱡ ᱚᱸᱰᱮ ᱵᱟᱠᱚ ᱜᱩᱡᱩᱜ ᱠᱟᱱᱛᱮ? ᱟᱢᱟᱜ ᱡᱟᱸᱜᱟ ᱛᱮ ᱩᱱᱠᱩ ᱢᱤᱫ ᱵᱟᱨ ᱵᱟᱠᱚ ᱜᱩᱡᱩᱜ ᱠᱟᱱᱛᱮ? ᱜᱩᱡᱩᱜ ᱠᱟᱱ ᱜᱮᱭᱟ ᱠᱚ᱾ ᱢᱮᱱᱠᱷᱟᱱ ᱩᱱᱠᱩ ᱟᱢ ᱪᱮᱛᱟᱱ ᱨᱮᱠᱚ ᱦᱟᱢᱞᱟᱭᱮᱫ ᱛᱮ ᱩᱱᱠᱩ ᱟᱠᱚᱨᱮᱱ ᱟᱭᱢᱟ ᱯᱤᱲᱦᱤ ᱠᱚ ᱵᱟᱧᱪᱟᱣᱮᱫ ᱠᱚ ᱛᱟᱠᱚᱣᱟ᱾ ᱢᱤᱫ ᱜᱨᱩᱯ ᱟᱢ ᱴᱷᱮᱱ ᱠᱷᱚᱱ ᱦᱟᱢᱞᱟ ᱠᱮᱜᱼᱟ ᱥᱮ, ᱛᱚ ᱚᱱᱟᱛᱮ ᱱᱚᱰᱮ ᱟᱢᱟᱜ ᱵᱟᱹᱭᱥᱟᱹᱣ ᱠᱚᱜᱼᱟ ᱡᱮ ᱥᱩᱱᱩᱢ ᱢᱩᱡ ᱥᱮ ᱟᱨᱟᱜ ᱢᱩᱡ ᱴᱷᱮᱡ ᱫᱚ ᱟᱞᱚᱢ ᱪᱟᱞᱟᱜᱼᱟ, ᱟᱨ ᱵᱟᱝᱠᱷᱟᱱ ᱩᱱᱠᱩ ᱫᱚᱠᱚ ᱜᱮᱨ ᱠᱟᱛᱮ ᱠᱚ ᱪᱟᱵᱟ ᱢᱮᱭᱟ, ᱵᱟᱢ ᱥᱟᱦᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱵᱚ ᱩᱱᱠᱩ ᱴᱷᱮᱡ ᱵᱟᱵᱚᱱ ᱪᱟᱞᱟᱜ ᱛᱟᱦᱮᱱᱟ, ᱛᱚ ᱩᱱᱠᱩ ᱟᱹᱰᱤ ᱜᱟᱱ ᱠᱚ ᱵᱟᱧᱪᱟᱜ ᱛᱟᱦᱮᱱᱟ᱾ ᱚᱱᱠᱟ ᱜᱮ ᱟᱵᱚ ᱦᱚᱸ ᱥᱩᱱᱩᱢ ᱢᱩᱡ ᱟᱨᱟᱜ ᱢᱩᱡ ᱞᱮᱠᱟ ᱠᱟᱹᱢᱤ ᱦᱩᱭᱩᱜ ᱛᱟᱵᱚᱱᱟ, ᱡᱮ ᱩᱱᱠᱩ ᱡᱟᱦᱟᱸ ᱞᱮᱠᱟ, ᱡᱟᱦᱟᱸ ᱴᱷᱮᱡ ᱡᱩᱫᱤ ᱩᱱᱠᱩ ᱪᱮᱛᱟᱱ ᱨᱮ ᱡᱟᱸᱜᱟᱢ ᱞᱟᱫᱮ ᱠᱮᱜᱼᱟ, ᱛᱚ ᱥᱟᱱᱟᱢ ᱢᱤᱞᱟᱹᱣ ᱠᱟᱛᱮ ᱠᱚ ᱜᱮᱨ ᱠᱟᱛᱮ ᱠᱚ ᱟᱠᱵᱟᱠᱟᱣᱮᱫ ᱢᱮᱭᱟ᱾ ᱢᱤᱫ ᱵᱟᱨ ᱠᱚ ᱜᱩᱡᱩᱜ ᱠᱟᱱ ᱜᱮᱭᱟ ᱠᱚ, ᱜᱩᱡᱩᱜ ᱠᱟᱱ ᱜᱮᱭᱟ ᱠᱚ, ᱢᱮᱱᱠᱷᱟᱱ ᱚᱱᱠᱟ ᱚᱸᱰᱮ ᱠᱷᱚᱱ ᱟᱢ ᱫᱟᱹᱲ ᱛᱮᱜᱮ ᱦᱩᱭᱩᱜ ᱛᱟᱢᱟ᱾ ᱡᱟᱦᱟᱸ ᱛᱤᱱᱟᱹᱜ ᱜᱮ ᱟᱢᱮᱢ ᱢᱮᱱ ᱠᱚᱣᱟ ᱡᱮ ᱱᱩᱠᱩ ᱡᱟᱸᱜᱟ ᱛᱮ ᱤᱧ ᱜᱚᱡ ᱠᱚᱣᱟ, ᱵᱟᱢ ᱜᱚᱡ ᱪᱟᱵᱟ ᱫᱟᱲᱮ ᱠᱚᱣᱟ᱾ ᱟᱨ ᱢᱩᱪᱟᱹᱫ ᱨᱮ ᱟᱢ ᱚᱸᱰᱮ ᱠᱷᱚᱱ ᱫᱟᱹᱲ ᱜᱮ ᱦᱩᱭᱩᱜ ᱛᱟᱢᱟ᱾ ᱟᱨ ᱦᱮᱸ, ᱚᱱᱟ ᱜᱨᱩᱯ ᱨᱮᱱ ᱵᱷᱟᱞᱮ ᱠᱚ ᱜᱚᱡ ᱮᱱᱟ ᱠᱚ, ᱛᱷᱚᱲᱟ ᱠᱚ ᱜᱚᱡ ᱮᱱᱟ, ᱢᱮᱱᱠᱷᱟᱱ ᱟᱢ ᱛᱟᱭᱚᱢ ᱛᱮ ᱱᱤᱱᱟᱹᱜ ᱵᱚᱛᱚᱨ ᱛᱟᱦᱮᱱ ᱛᱟᱢᱟ ᱡᱮ ᱮᱴᱟᱜ ᱜᱨᱩᱯ ᱨᱮᱱ ᱴᱷᱮᱱ ᱫᱚ ᱟᱨ ᱵᱟᱢ ᱦᱟᱢᱞᱟᱭᱟ᱾ ᱛᱚ ᱚᱱᱠᱟ ᱜᱮ ᱟᱵᱚ ᱟᱹᱫᱤᱵᱟᱹᱥᱤ ᱦᱚᱸ, ᱡᱮ ᱱᱚᱣᱟ ᱟᱛᱳ ᱨᱮ ᱡᱩᱫᱤ ᱠᱚ ᱦᱟᱢᱞᱟ ᱟᱠᱟᱫᱼᱟ, ᱪᱚ ᱟᱵᱚ ᱵᱚᱱ ᱞᱟᱹᱲᱦᱟᱹᱭ ᱢᱟ ᱩᱱᱠᱩ ᱥᱟᱞᱟᱜ, ᱮᱠᱟᱞ ᱵᱚᱱ ᱞᱟᱹᱲᱦᱟᱹᱭ ᱢᱟ᱾ ᱡᱩᱫᱤ ᱟᱵᱚ ᱱᱚᱰᱮ ᱵᱚᱱ ᱞᱟᱹᱲᱦᱟᱹᱭᱮᱱᱟ ᱟᱨ ᱡᱩᱫᱤ ᱩᱱᱠᱩ ᱵᱟᱹᱲᱤᱡ ᱫᱤᱠᱩ ᱥᱮ ᱩᱱᱠᱩ ᱫᱩᱥᱢᱟᱱ ᱡᱩᱫᱤ ᱵᱚᱱ ᱵᱚᱛᱚᱨ ᱦᱚᱪᱚ ᱠᱮᱫ ᱠᱚᱣᱟ ᱥᱮ, ᱛᱚ ᱮᱴᱟᱜ ᱟᱛᱳ ᱨᱮᱦᱚᱸ ᱵᱟᱠᱚ ᱞᱟᱜᱟᱜᱼᱟ᱾ ᱮᱴᱟᱜ ᱟᱹᱫᱤᱵᱟᱹᱥᱤ ᱴᱷᱮᱱ ᱦᱚᱸ ᱩᱱᱠᱩ ᱱᱚᱡᱚᱨ ᱞᱟᱜᱟᱣ, ᱵᱚᱛᱚᱨᱚᱜᱼᱟ ᱠᱚ ᱩᱱᱠᱩ᱾ ᱢᱮᱱᱟᱠᱚ, "ᱵᱟᱝᱟ, ᱱᱩᱠᱩ ᱫᱚᱠᱚ ᱱᱤᱝᱠᱟᱱ ᱜᱮᱭᱟ, ᱟᱹᱰᱤ ᱥᱟᱦᱚᱥ ᱣᱟᱞᱟ ᱦᱚᱲ ᱠᱟᱱᱟ ᱠᱚ᱾ ᱜᱩᱡᱩᱜ ᱟᱠᱚ, ᱜᱩᱡᱩᱜ ᱟᱠᱚ, ᱢᱮᱱᱠᱷᱟᱱ ᱟᱢ ᱦᱚᱸᱭ ᱜᱚᱡ ᱢᱮᱜᱮᱭᱟ᱾ ᱟᱢ ᱫᱚ ᱩᱱᱠᱩ ᱴᱷᱮᱱ ᱫᱚ ᱟᱞᱚᱢ ᱪᱟᱞᱟᱜᱼᱟ᱾" ᱚᱱᱠᱟ ᱜᱮ ᱥᱮᱫᱟᱭ ᱦᱚᱲ ᱠᱚ ᱛᱟᱦᱮᱸ ᱠᱟᱱ ᱛᱟᱵᱚᱱᱟ, ᱡᱮ ᱜᱩᱡᱩᱜ ᱠᱟᱱ ᱛᱟᱦᱮᱸᱫ ᱠᱚ, ᱜᱩᱡᱩᱜ ᱠᱟᱱ ᱛᱟᱦᱮᱸᱫ ᱠᱚ, ᱢᱮᱱᱠᱷᱟᱱ ᱵᱟᱠᱚ ᱵᱚᱛᱚᱨᱚᱜ ᱠᱟᱱ ᱛᱟᱦᱮᱸᱫ᱾ ᱟᱨ ᱚᱱᱟ ᱠᱷᱟᱹᱛᱤᱨ ᱛᱮ ᱱᱤᱛ ᱫᱷᱟᱹᱵᱤᱡ ᱟᱵᱚ ᱥᱮᱯᱷ ᱜᱮ ᱢᱮᱱᱟᱜ ᱵᱚᱱᱟ᱾ ᱟᱵᱚ ᱪᱮᱛᱟᱱ ᱨᱮ ᱡᱟᱦᱟᱱᱟᱜ ᱩᱱᱟᱹᱜ ᱩᱥᱟᱹᱨᱟ ᱵᱟᱠᱚ ᱦᱟᱢᱞᱟᱭ ᱛᱟᱦᱮᱸᱫ᱾ ᱥᱤᱫᱩ ᱠᱟᱹᱱᱦᱩ ᱠᱤᱱ ᱞᱟᱹᱲᱦᱟᱹᱭᱮᱱᱟ, ᱜᱚᱡ ᱮᱱᱟ ᱠᱤᱱ, ᱢᱮᱱᱠᱷᱟᱱ ᱩᱱᱠᱤᱱ ᱠᱷᱟᱹᱛᱤᱨ ᱛᱮ ᱟᱹᱰᱤ ᱫᱤᱱ ᱫᱷᱟᱹᱵᱤᱡ ᱫᱩᱥᱢᱟᱱ ᱠᱚ ᱵᱚᱛᱚᱨ ᱮᱱᱟ, ᱫᱤᱠᱩ ᱠᱚ ᱵᱚᱛᱚᱨ ᱮᱱᱟ, ᱵᱟᱹᱲᱤᱡ ᱫᱤᱠᱩ ᱠᱚ ᱵᱚᱛᱚᱨ ᱮᱱᱟ, ᱟᱨ ᱟᱵᱚ ᱪᱮᱛᱟᱱ ᱨᱮ ᱵᱟᱠᱚ ᱦᱟᱢᱞᱟ ᱞᱮᱫ᱾ ᱚᱱᱟ ᱛᱟᱭᱚᱢ ᱥᱤᱵᱩ ᱥᱚᱨᱮᱱ ᱮ ᱞᱟᱹᱲᱦᱟᱹᱭᱮᱱᱟ᱾ ᱩᱱᱤ ᱞᱟᱹᱲᱦᱟᱹᱭ ᱠᱟᱛᱮ ᱟᱹᱰᱤ ᱫᱤᱱ ᱫᱷᱟᱹᱵᱤᱡ, ᱱᱤᱛ ᱫᱷᱟᱹᱵᱤᱡ ᱦᱚᱸ ᱫᱤᱠᱩ ᱥᱮ ᱵᱟᱹᱲᱤᱡ ᱦᱚᱲᱟᱜ ᱱᱤᱛᱚᱜ ᱫᱷᱟᱹᱵᱤᱡ ᱦᱚᱸ ᱵᱚᱛᱚᱨ ᱢᱮᱱᱟᱜ ᱛᱟᱠᱚ ᱜᱮᱭᱟ ᱡᱮ ᱟᱹᱫᱤᱵᱟᱹᱥᱤ ᱪᱮᱛᱟᱱ ᱨᱮᱫᱚ ᱟᱞᱚᱢ ᱦᱟᱢᱞᱟᱭᱟ, ᱟᱨ ᱵᱟᱝᱠᱷᱟᱱ ᱱᱩᱠᱩ ᱡᱩᱢᱤᱫ ᱠᱟᱛᱮ ᱟᱢ ᱪᱮᱛᱟᱱ ᱨᱮᱠᱚ ᱦᱟᱢᱞᱟᱭᱟ, ᱟᱨ ᱟᱢ ᱦᱚᱸ ᱵᱟᱠᱚ ᱛᱟᱦᱮᱸ ᱦᱚᱪᱚ ᱢᱟ ᱵᱮᱥᱛᱮ᱾ ᱛᱚ ᱚᱱᱟ ᱞᱮᱠᱟ ᱱᱤᱛᱚᱜ ᱦᱚᱸ ᱟᱵᱚ ᱪᱮᱛᱟᱱ ᱨᱮ ᱟᱨᱦᱚᱸ ᱱᱚᱝᱠᱟ ᱧᱮᱞᱚᱜ ᱠᱟᱱᱟ ᱡᱮ ᱟᱹᱰᱤᱜᱟᱱ ᱱᱟᱦᱟᱪᱟᱨ ᱧᱮᱞᱚᱜ ᱠᱟᱱᱟ᱾ ᱚᱱᱟ ᱤᱭᱟᱹᱛᱮ ᱫᱮ ᱟᱵᱚ ᱵᱚᱱ ᱡᱩᱢᱤᱫᱚᱜᱼᱟ, ᱟᱨ ᱡᱟᱦᱟᱸ ᱨᱮᱜᱮ ᱟᱵᱚ ᱦᱚᱲ ᱪᱮᱛᱟᱱ ᱨᱮ ᱡᱟᱦᱟᱱᱟᱜ ᱵᱟᱹᱲᱤᱡ ᱦᱩᱭᱩᱜ ᱠᱟᱱᱟ, ᱚᱸᱰᱮ ᱵᱚᱱ ᱧᱤᱨ ᱥᱩᱨᱩᱜ ᱢᱟ, ᱫᱟᱹᱲ ᱤᱫᱤ ᱵᱚᱱ ᱢᱟ, ᱚᱸᱰᱮ ᱵᱚᱱ ᱡᱩᱢᱤᱫᱚᱜ ᱢᱟ, ᱚᱸᱰᱮ ᱵᱚᱱ ᱡᱟᱨᱣᱟᱜ ᱢᱟ, ᱡᱮᱢᱚᱱ ᱟᱵᱚ ᱧᱮᱞ ᱠᱟᱛᱮ, ᱚᱸᱰᱮ ᱧᱮᱞ ᱠᱟᱛᱮ ᱮᱴᱟᱜ ᱴᱷᱮᱱ ᱦᱚᱸ ᱡᱮᱢᱚᱱ ᱵᱟᱠᱚ ᱦᱟᱢᱞᱟᱭᱟ ᱟᱵᱚ ᱪᱮᱛᱟᱱ ᱨᱮ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱠᱮᱜᱼᱟ ᱛᱮᱦᱮᱧᱟᱜ ᱵᱷᱤᱰᱤᱭᱳ ᱫᱚ᱾ ᱚᱱᱮ ᱚᱱᱟᱜᱮ ᱛᱟᱦᱮᱸ ᱠᱟᱱ ᱛᱟᱵᱚᱱᱟ, ᱡᱟᱦᱟᱸ ᱠᱟᱞᱟᱵᱚᱛᱤ ᱢᱩᱨᱢᱩᱣᱟᱜ, ᱡᱟᱦᱟᱸ ᱫᱚ ᱩᱱᱤ ᱢᱤᱫᱴᱮᱱ ᱥᱟᱦᱚᱥ ᱟᱱᱟᱜ ᱮ ᱠᱟᱹᱢᱤ ᱠᱮᱜᱼᱟ, ᱩᱱᱤ ᱵᱟᱹᱲᱤᱡ ᱦᱚᱲ ᱥᱟᱞᱟᱜ ᱮ ᱞᱟᱹᱲᱦᱟᱹᱭᱮᱱᱟ᱾ ᱢᱮᱱᱠᱷᱟᱱ ᱱᱚᱣᱟ ᱵᱷᱤᱰᱤᱭᱳ ᱵᱮᱱᱟᱣ ᱨᱮᱱᱟᱜ ᱫᱚ ᱟᱥᱚᱞ ᱫᱚ ᱱᱚᱣᱟ ᱫᱚ ᱵᱟᱝ ᱠᱟᱱ ᱛᱤᱧᱟᱹ ᱡᱮ ᱦᱟᱸᱜ ᱤᱧ ᱞᱟᱹᱲᱦᱟᱹᱭ ᱛᱟᱯᱟᱢᱤᱧ ᱥᱟᱯᱳᱨᱴᱟᱜ ᱠᱟᱱᱟ᱾ ᱦᱮᱸ, ᱡᱟᱦᱟᱸ ᱨᱮ ᱡᱩᱫᱤ ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱢ ᱡᱩᱫᱤ ᱠᱚ ᱫᱟᱞᱮᱫ ᱢᱮᱭᱟ, ᱛᱚ ᱚᱸᱰᱮ ᱡᱩᱫᱤ ᱩᱱᱤ ᱵᱟᱢ ᱫᱟᱞ ᱞᱟᱭ ᱠᱷᱟᱱ ᱪᱤᱠᱟᱹ ᱠᱟᱛᱮᱢ ᱵᱟᱧᱪᱟᱜᱼᱟ? ᱟᱢ ᱴᱷᱮᱱ ᱡᱩᱫᱤ ᱠᱟᱹᱯᱤ ᱟᱛᱮ ᱮ ᱦᱟᱢᱞᱟᱭᱟ, ᱛᱚ ᱟᱢ ᱛᱚ ᱚᱸᱰᱮ ᱫᱚ ᱵᱟᱧᱪᱟᱜ ᱜᱮ ᱦᱩᱭᱩᱜ ᱛᱟᱢᱟ ᱥᱮ᱾ ᱛᱚ ᱚᱱᱠᱟ ᱜᱮ ᱩᱱᱤ ᱦᱚᱸ ᱟᱡ ᱵᱟᱧᱪᱟᱜ ᱞᱟᱹᱜᱤᱫ ᱜᱮ ᱚᱱᱟ ᱫᱚᱭ ᱠᱟᱹᱢᱤ ᱞᱮᱫᱟ᱾ ᱛᱚ ᱱᱚᱣᱟ ᱜᱤᱧ ᱢᱮᱱᱟ᱾ ᱛᱚ ᱴᱷᱤᱠ ᱜᱮᱭᱟ, ᱪᱮᱫ ᱞᱮᱠᱟ ᱯᱮ ᱵᱩᱡᱷᱟᱹᱣ ᱠᱮᱜᱼᱟ ᱚᱱᱟ ᱠᱚᱢᱮᱱᱴ ᱠᱟᱛᱮ ᱞᱟᱹᱭ ᱯᱮ, ᱥᱮ ᱤᱧᱟᱹᱜ ᱦᱚᱸ ᱵᱷᱩᱞ ᱢᱮᱱᱟᱜᱼᱟ ᱱᱚᱣᱟ ᱠᱚ ᱨᱚᱲ ᱨᱮ, ᱛᱚ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾